ᱥᱟᱱᱟᱢ ᱠᱚᱜᱮ ᱡᱚᱦᱟᱨ᱾ ᱦᱩᱫᱤᱥ ᱥᱟᱱᱛᱟᱲᱤ ᱴᱤᱵᱷᱤ ᱯᱟᱦᱴᱟ ᱠᱷᱚᱱ ᱤᱧ ᱜᱮ ᱥᱚᱢᱯᱟ ᱢᱩᱨᱢᱩ᱾ ᱱᱤᱛ ᱚᱠᱛᱚ ᱥᱟᱱᱟᱢ ᱠᱚᱜᱮ ᱵᱮᱥ ᱵᱟᱲᱟ ᱜᱮ ᱢᱮᱱᱟᱜ ᱯᱮᱭᱟ ᱡᱟᱹᱱᱤᱡ ᱟᱨ ᱵᱮᱥ ᱵᱟᱲᱟ ᱜᱮ ᱛᱟᱦᱮᱱ ᱯᱮ ᱵᱟᱲᱮ᱾ ᱱᱤᱛ ᱫᱚ ᱧᱮᱞ ᱛᱟᱵᱚᱱ ᱯᱮ ᱟᱨ ᱟᱸᱡᱚᱢ ᱛᱟᱵᱚᱱ ᱯᱮ ᱥᱟᱢᱟᱞᱚᱭ ᱥᱟᱸᱫᱮᱥ᱾ ᱡᱚᱦᱟᱨ ᱜᱮ ᱥᱟᱱᱟᱢ ᱦᱩᱫᱤᱥ ᱴᱤᱵᱷᱤ ᱨᱮᱱ ᱧᱮᱧᱮᱞᱤᱭᱟᱹ ᱠᱚ᱾ ᱤᱧ ᱜᱮ ᱞᱚᱵᱚᱱ ᱦᱟᱸᱥᱫᱟ᱾ ᱛᱮᱦᱮᱧ ᱡᱟᱦᱟᱸ ᱥᱟᱸᱫᱮᱥ ᱟᱹᱜᱩ ᱠᱟᱛᱮ ᱟᱯᱮ ᱥᱟᱢᱟᱝ ᱨᱮ ᱦᱮᱡ ᱥᱮᱴᱮᱨ ᱟᱠᱟᱱᱟ, ᱥᱟᱱᱟᱢ ᱠᱚᱜᱮ ᱠᱚᱢ ᱵᱮᱥᱤ ᱵᱚᱱ ᱵᱟᱲᱟᱭ ᱜᱮᱭᱟ, ᱨᱮᱸᱜᱮᱡ ᱱᱟᱪᱟᱨ ᱥᱟᱱᱛᱟᱲ ᱟᱹᱫᱤᱵᱟᱹᱥᱤ ᱠᱚ ᱪᱮᱛᱟᱱ ᱨᱮ ᱜᱚᱴᱟ ᱫᱤᱥᱚᱢ ᱨᱮᱜᱮ ᱱᱟᱦᱟᱪᱟᱨ ᱫᱚ ᱞᱮᱛᱟᱲ ᱟᱠᱟᱱ ᱜᱮᱭᱟ᱾ ᱚᱠᱟᱨᱮ ᱵᱟᱹᱫᱽ ᱦᱟᱥᱟ ᱠᱚ ᱨᱮᱡᱮᱫ ᱠᱚᱣᱟ, ᱚᱠᱟᱨᱮ ᱵᱷᱤᱴᱟᱹ ᱦᱟᱥᱟ ᱠᱚ ᱨᱮᱡᱮᱫ ᱠᱚᱣᱟ, ᱚᱠᱟᱨᱮ ᱠᱷᱟᱥ ᱦᱟᱥᱟ ᱠᱚ ᱨᱮᱡᱮᱫ ᱠᱚᱣᱟ, ᱚᱠᱟᱨᱮ ᱵᱚᱲᱜᱟ ᱦᱟᱥᱟ ᱠᱚ ᱨᱮᱡᱮᱫ ᱠᱚᱣᱟ, ᱟᱨ ᱚᱠᱟ ᱨᱮᱫᱚ ᱡᱟᱦᱮᱨ ᱛᱷᱟᱱ, ᱚᱠᱟ ᱨᱮᱫᱚ ᱟᱵᱚᱣᱟᱜ ᱢᱟᱲ ᱜᱷᱟᱹᱴᱤ᱾ ᱱᱚᱜᱼᱚ ᱱᱚᱣᱟ ᱡᱟᱭᱜᱟ ᱠᱷᱚᱱ ᱦᱩᱭᱩᱜ ᱠᱟᱱᱟ ᱥᱟᱱᱛᱟᱲ ᱟᱹᱫᱤᱵᱟᱹᱥᱤ ᱠᱚ ᱩᱪᱪᱷᱮᱫ ᱦᱚᱪᱚᱜ ᱠᱟᱱᱟ᱾ ᱟᱫᱚ ᱱᱚᱜᱼᱚ ᱱᱚᱣᱟ ᱤᱫᱤ ᱠᱟᱛᱮᱫ ᱜᱚᱴᱟ ᱫᱤᱥᱚᱢ ᱨᱮᱜᱮ ᱠᱚᱢ ᱵᱮᱥᱤ ᱟᱵᱚ ᱥᱟᱱᱛᱟᱲ ᱥᱚᱢᱟᱡᱽ ᱨᱮᱱᱟᱜ ᱡᱟᱦᱟᱸ ᱥᱚᱝᱜᱚᱴᱷᱚᱱ ᱠᱚ ᱦᱮᱱᱟᱜᱼᱟ, ᱱᱚᱜᱼᱚ ᱱᱚᱣᱟ ᱥᱚᱝᱜᱚᱴᱷᱚᱱ ᱠᱚ ᱠᱚᱢ ᱵᱮᱥᱤ ᱵᱚᱱ ᱠᱟᱹᱢᱤ ᱠᱟᱱᱟ᱾ ᱚᱱᱠᱟᱜᱮ ᱯᱩᱨᱵᱚ ᱵᱚᱨᱫᱷᱚᱢᱟᱱ ᱡᱮᱞᱟ ᱨᱮᱱᱟᱜ ᱢᱮᱢᱟᱨᱤ ᱛᱷᱟᱱᱟ ᱚᱱᱛᱚᱨᱜᱚᱛᱚ ᱪᱷᱳᱴᱳ ᱴᱤᱠᱟᱭᱯᱩᱨ ᱟᱹᱛᱩ ᱨᱮ ᱞᱚᱠᱷᱤᱨᱟᱢ ᱴᱩᱰᱩᱣᱟᱱ ᱢᱤᱫ ᱢᱟᱹᱱᱢᱤ ᱵᱚᱨᱛᱚᱢᱟᱱ ᱨᱮ ᱡᱷᱟᱲᱠᱷᱚᱸᱰ ᱨᱮ ᱛᱟᱭ ᱟᱡᱟᱜ ᱵᱚᱥᱚᱵᱟᱥ ᱛᱷᱟᱱ᱾ ᱩᱱᱤ ᱱᱚᱰᱮ ᱦᱩᱰᱤᱧ ᱴᱤᱠᱤᱯᱩᱨ ᱨᱮ ᱥᱮ ᱪᱷᱳᱴᱳ ᱴᱤᱠᱟᱭᱯᱩᱨ ᱨᱮ 3 ᱠᱟᱴᱷᱟ ᱡᱟᱭᱜᱟᱭ ᱠᱤᱨᱤᱧ ᱞᱮᱫᱟ᱾ ᱚᱱᱟ ᱡᱟᱭᱜᱟ ᱫᱚ ᱦᱩᱭᱩᱜ ᱠᱟᱱᱟ ᱫᱤᱨᱜᱷᱚ ᱫᱤᱱᱮ ᱵᱮᱵᱚᱦᱟᱨ ᱟᱹᱜᱩ ᱟᱠᱟᱫᱟ, ᱫᱟᱨᱮ ᱯᱟᱞᱟ ᱠᱚᱭ ᱨᱚᱦᱚᱭ ᱞᱮᱫᱟ᱾ ᱚᱱᱟ ᱡᱟᱭᱜᱟ ᱱᱤᱛᱚᱜ ᱪᱷᱟᱹᱛᱤᱠ ᱡᱟᱹᱛᱤ ᱡᱳᱨ ᱛᱮ ᱠᱟᱛᱮᱫ ᱠᱚ ᱨᱮᱠᱚᱨᱰ ᱦᱟᱛᱟᱣ ᱟᱠᱟᱫ ᱛᱟᱭᱟ᱾ ᱚᱱᱟ ᱤᱫᱤ ᱠᱟᱛᱮᱫ ᱦᱚᱞᱟ ᱢᱮᱢᱟᱨᱤ ᱫᱚᱭ ᱯᱚᱧᱪᱟᱭᱮᱛ ᱥᱚᱢᱤᱛᱤ ᱨᱮ ᱵᱤᱰᱤᱳ ᱚᱯᱷᱤᱥ ᱨᱮ ᱵᱤᱰᱤᱳ ᱟᱨᱚ ᱟᱨ ᱦᱩᱭᱩᱜ ᱠᱟᱱᱟ ᱟᱭᱥᱤ, ᱱᱩᱠᱩ ᱠᱚ ᱯᱮᱭᱟ ᱟᱛᱮᱫ ᱫᱩᱯᱲᱩᱵ ᱠᱚ ᱦᱚᱦᱚ ᱞᱮᱫᱟ ᱢᱤᱢᱟᱝᱥᱟ ᱞᱟᱹᱜᱤᱫ ᱛᱮ᱾ ᱟᱨ ᱢᱤᱫᱴᱟᱝ ᱜᱷᱚᱴᱚᱱᱟ ᱫᱚ ᱦᱩᱭᱩᱜ ᱠᱟᱱᱟ ᱢᱮᱢᱟᱨᱤ ᱛᱷᱟᱱᱟ ᱚᱱᱛᱚᱨᱜᱚᱛᱚ ᱜᱮ ᱥᱚᱛᱞᱟ ᱟᱛᱳ ᱨᱮ ᱞᱚᱠᱠᱷᱤᱢᱩᱱᱤ ᱴᱩᱰᱩ, ᱩᱱᱤ ᱦᱩᱭᱩᱜ ᱠᱟᱱᱟ ᱚᱲᱟᱜ ᱫᱩᱣᱟᱹᱨ ᱯᱷᱮᱰ ᱨᱮ ᱜᱚᱡ ᱜᱩᱨ ᱟᱠᱟᱱ ᱦᱚᱲ, ᱪᱷᱟᱹᱛᱤᱠ ᱡᱟᱹᱛᱤ ᱨᱮᱱ, ᱚᱱᱟ ᱚᱲᱟᱜ ᱫᱩᱣᱟᱹᱨ ᱨᱮᱠᱚ ᱫᱚᱦᱚ ᱟᱭ ᱠᱟᱱᱟ, ᱚᱨᱛᱷᱟᱛ ᱫᱚᱵᱟᱹᱴᱤ ᱞᱮᱠᱟ ᱠᱚ ᱵᱮᱵᱚᱦᱟᱨ ᱮᱫᱟ᱾ ᱚᱱᱟ ᱵᱟᱠᱷᱨᱟ ᱛᱮᱦᱚᱸ ᱦᱚᱞᱟ ᱜᱮ ᱜᱟᱯᱟᱞᱢᱟᱨᱟᱣ ᱛᱟᱦᱮᱸ ᱠᱟᱱᱟ ᱢᱮᱢᱟᱨᱤ 2 ᱯᱚᱧᱪᱟᱭᱮᱛ ᱥᱚᱢᱤᱛᱤ ᱚᱲᱟᱜ ᱨᱮ᱾ ᱪᱮᱫ ᱠᱚᱠᱚ ᱜᱟᱞᱢᱟᱨᱟᱣ ᱠᱮᱫᱟ, ᱡᱟᱦᱟᱸᱭ ᱠᱚ ᱠᱚ ᱫᱩᱠ ᱟᱠᱟᱱ ᱟᱨ ᱫᱤᱥᱚᱢ ᱟᱹᱫᱤᱵᱟᱹᱥᱤ ᱜᱟᱶᱛᱟ ᱨᱮᱱ ᱥᱩᱥᱟᱹᱨᱤᱭᱟᱹ ᱠᱚ ᱪᱮᱫ ᱠᱚ ᱥᱤᱫᱽᱫᱷᱟᱱᱛᱚ ᱠᱮᱫᱟ, ᱪᱮᱫ ᱠᱚ ᱜᱟᱞᱢᱟᱨᱟᱣ ᱜᱚᱴᱟ ᱠᱮᱫᱟ, ᱚᱱᱟᱜᱮ ᱱᱤᱛ ᱫᱚᱵᱚᱱ ᱧᱮᱞ ᱥᱟᱸᱜᱮ ᱞᱮᱜᱮ ᱟᱨ ᱟᱸᱡᱚᱢ ᱥᱟᱸᱜᱮ ᱞᱮᱜᱮ᱾ ᱱᱚᱣᱟ ᱦᱩᱭᱩᱜ ᱠᱟᱱᱟ ᱢᱮᱢᱟᱨᱤ 2 ᱵᱞᱚᱠ ᱚᱯᱷᱤᱥ᱾ ᱱᱚᱰᱮ ᱦᱩᱭᱩᱜ ᱠᱟᱱᱟ ᱟᱹᱰᱤ ᱩᱥᱛᱟᱹᱨ ᱥᱟᱱᱛᱟᱲ ᱠᱚ ᱦᱮᱡ ᱟᱠᱟᱱᱟ᱾ ᱪᱮᱫ ᱞᱟᱹᱜᱤᱫ ᱠᱚ ᱦᱮᱡ ᱟᱠᱟᱱᱟ, ᱪᱮᱫ ᱞᱟᱹᱜᱤᱫ ᱵᱟᱝ, ᱠᱟᱹᱴᱤᱡ ᱵᱚᱱ ᱠᱩᱞᱤ ᱠᱚᱣᱟ᱾ ᱟᱨ ᱪᱮᱫ ᱦᱩᱭᱩᱜ ᱠᱟᱱᱟ ᱫᱚᱨᱠᱟᱨ ᱞᱟᱹᱜᱤᱫ ᱠᱚ ᱦᱮᱡ ᱟᱠᱟᱱᱟ, ᱵᱤᱥᱛᱟᱨᱤᱛ ᱵᱚᱱ ᱠᱩᱞᱤ ᱠᱚᱣᱟ᱾ ᱟᱪᱪᱷᱟ ᱜᱚᱢᱠᱮ, ᱟᱯᱮ ᱱᱚᱰᱮ ᱯᱮ ᱦᱮᱡ ᱟᱠᱟᱱᱟ, ᱱᱚᱣᱟ ᱫᱚ ᱦᱩᱭᱩᱜ ᱠᱟᱱᱟ ᱢᱮᱢᱟᱨᱤ 2 ᱵᱞᱚᱠ ᱚᱯᱷᱤᱥ ᱛᱚ? ᱦᱮᱸ, ᱱᱚᱣᱟ ᱢᱮᱢᱟᱨᱤ 2 ᱵᱞᱚᱠ ᱚᱯᱷᱤᱥ᱾ ᱟᱪᱪᱷᱟ, ᱱᱚᱰᱮ ᱦᱩᱭᱩᱜ ᱠᱟᱱᱟ ᱟᱹᱰᱤ ᱟᱢᱫᱟ ᱦᱩᱭᱩᱜ ᱠᱟᱱᱟ ᱟᱵᱚ ᱦᱚᱲ ᱜᱮ ᱦᱮᱡ ᱟᱠᱟᱱᱟ ᱯᱮ, ᱪᱮᱫ ᱞᱟᱹᱜᱤᱫ ᱯᱮ ᱦᱮᱡ ᱟᱠᱟᱱᱟ ᱠᱟᱹᱴᱤᱡ ᱡᱩᱫᱤ ᱵᱤᱱ ᱞᱟᱹᱭ ᱞᱮᱠᱷᱟᱱ᱾ ᱟᱞᱮ ᱞᱮ ᱦᱮᱡ ᱟᱠᱟᱱᱟ ᱟᱵᱚᱨᱮᱱ ᱥᱟᱱᱛᱟᱲ ᱦᱚᱯᱚᱱ ᱜᱮ ᱞᱚᱠᱠᱷᱤᱨᱟᱢ ᱴᱩᱰᱩ ᱛᱷᱮᱠᱮ ᱯᱩᱨᱱᱤ, ᱩᱱᱤ ᱦᱟᱥᱟ ᱠᱚ ᱨᱮᱡᱮ ᱠᱟᱱᱟ ᱪᱷᱟᱹᱛᱤᱠ ᱡᱟᱹᱛᱤ, ᱟᱠᱚᱣᱟᱜ ᱧᱩᱛᱩᱢ ᱛᱮ ᱫᱩ ᱱᱚᱢᱵᱚᱨᱤ ᱠᱟᱛᱮ, ᱡᱟᱹᱞᱤᱭᱟᱹᱛᱤ ᱠᱟᱛᱮ, ᱠᱤᱨᱤᱧ ᱵᱷᱤᱴᱟᱹ ᱛᱟᱭ ᱟᱡ ᱟᱠᱚ ᱠᱟᱜᱚᱡᱽ ᱠᱟᱛᱮ ᱠᱚ ᱦᱟᱛᱟᱣ ᱠᱟᱜ ᱩᱱᱤ᱾ ᱩᱱᱤ ᱡᱟᱦᱟᱸᱭᱟᱜ ᱦᱟᱥᱟ ᱠᱚ ᱨᱮᱡᱮ ᱠᱟᱱᱟ, ᱩᱱᱤ ᱦᱚᱲ ᱫᱚ ᱚᱠᱚᱭᱴᱟᱜ? ᱩᱱᱤ ᱦᱚᱲ ᱫᱚ ᱞᱚᱠᱠᱷᱤᱨᱟᱢ ᱴᱩᱰᱩ᱾ ᱟᱪᱪᱷᱟ, ᱟᱹᱵᱤᱱ ᱞᱚᱠᱠᱷᱤᱨᱟᱢ ᱴᱩᱰᱩ? ᱦᱮᱸ, ᱟᱹᱞᱤᱧ ᱜᱮ ᱞᱚᱠᱠᱷᱤᱨᱟᱢ ᱴᱩᱰᱩ᱾ ᱟᱪᱪᱷᱟ, ᱛᱟᱦᱚᱞᱮ ᱦᱩᱭᱩᱜ ᱠᱟᱱᱟ ᱪᱮᱫ ᱵᱤᱛᱛᱟᱱᱛᱚ ᱠᱟᱹᱴᱤᱡ ᱵᱤᱱ ᱞᱟᱹᱭᱟ? ᱦᱮᱸ, ᱞᱟᱹᱭᱟᱞᱤᱧ, ᱟᱵᱚ ᱜᱟᱶᱛᱟ ᱥᱮᱫ ᱠᱷᱚᱱᱟᱜ ᱜᱮᱧ ᱱᱮᱦᱚᱨ ᱮᱱᱟ, ᱛᱮᱦᱮᱧ ᱠᱷᱚᱱᱟᱜ 2018 ᱨᱮ, 18 ᱥᱟᱞ ᱨᱮ ᱚᱱᱟ ᱡᱟᱭᱜᱟ ᱫᱚ ᱫᱟᱨᱮ ᱟᱹᱠᱷᱨᱤᱧ ᱠᱟᱛᱮ ᱩᱱᱤ ᱫᱚ ᱤᱧᱟᱹᱜ ᱦᱟᱥᱟ ᱦᱚᱸ, ᱚᱱᱟ ᱫᱚ 2 ᱱᱚᱢᱵᱚᱨ ᱠᱟᱛᱮ, ᱡᱟᱹᱞᱤ ᱤᱭᱟᱹ ᱠᱟᱛᱮ, ᱵᱮᱱᱟᱣ ᱠᱟᱛᱮ ᱩᱱᱤ ᱫᱚ ᱟᱭᱟᱜ ᱧᱩᱛᱩᱢ ᱨᱮᱭ ᱠᱚᱨᱟᱣ ᱠᱟᱜᱼᱟ᱾ ᱛᱟᱨᱯᱚᱨᱮ ᱱᱤᱛᱚᱜ ᱫᱚ ᱛᱤᱨᱮ ᱫᱟᱨᱮ ᱨᱮᱭᱟᱜ ᱯᱩᱭᱥᱟᱹ ᱦᱚᱸ ᱵᱟᱭ ᱮᱢ ᱠᱟᱣᱫᱤᱧᱟᱭ, ᱟᱨ ᱚᱱᱟ ᱡᱟᱭᱜᱟ ᱦᱚᱸ ᱟᱡ ᱮ ᱦᱟᱢᱮᱴᱮᱜᱼᱟ᱾ ᱤᱱᱟᱹ ᱦᱚᱛᱮᱡ ᱛᱮ ᱜᱟᱶᱛᱟ ᱨᱮᱱ ᱵᱚᱭᱦᱟ ᱠᱚᱧ ᱞᱟᱹᱭᱟᱫ ᱠᱚᱣᱟ, ᱴᱤᱠᱤᱯᱩᱨ ᱨᱮᱱ ᱟᱵᱚ ᱦᱚᱲ ᱠᱚ, ᱟᱫᱚ ᱩᱱᱠᱩ ᱫᱚ ᱫᱚᱢᱮ ᱢᱚᱱ ᱠᱚ ᱫᱩᱠ ᱮᱱᱟ᱾ ᱟᱨ ᱫᱩᱠ ᱮᱱᱛᱮ ᱫᱚᱢᱮ ᱠᱚ ᱜᱚᱲᱚᱣᱟᱹᱧ ᱠᱟᱱᱟ, ᱱᱤᱛᱚᱜ ᱦᱚᱸᱠᱚ ᱜᱚᱲᱚᱣᱟᱹᱧ ᱠᱟᱱᱟ ᱜᱟᱶᱛᱟ ᱨᱮᱱ᱾ ᱚᱠᱚᱭ ᱜᱟᱶᱛᱟ? ᱥᱩᱥᱟᱹᱨ ᱜᱟᱶᱛᱟ᱾ ᱥᱩᱥᱟᱹᱨ ᱫᱤᱥᱚᱢ ᱟᱹᱫᱤᱵᱟᱹᱥᱤ ᱜᱟᱶᱛᱟ᱾ ᱫᱤᱥᱚᱢ ᱟᱹᱫᱤᱵᱟᱹᱥᱤ ᱜᱟᱶᱛᱟ᱾ ᱫᱤᱥᱚᱢ ᱟᱹᱫᱤᱵᱟᱹᱥᱤ ᱜᱟᱶᱛᱟ ᱨᱮᱱ ᱥᱩᱥᱟᱹᱨᱤᱭᱟᱹ ᱠᱚᱴᱷᱮᱱ ᱮᱢ ᱞᱟᱹᱭ ᱞᱮᱫᱟ? ᱦᱮᱸ, ᱞᱟᱹᱭ ᱞᱮᱫᱟ᱾ ᱩᱱᱠᱩ ᱜᱮᱠᱚ ᱜᱚᱲᱚᱣᱟᱢ ᱠᱟᱱᱟ? ᱩᱱᱠᱩ ᱜᱮᱠᱚ ᱜᱚᱲᱚᱣᱟᱹᱧ ᱠᱟᱱᱟ᱾ ᱟᱫᱚ ᱚᱱᱟ ᱦᱟᱥᱟ ᱫᱚᱢ ᱠᱤᱨᱤᱧ ᱞᱮᱫᱟ? ᱦᱮᱸ, ᱚᱱᱟ ᱦᱟᱥᱟ ᱫᱚᱧ ᱠᱤᱨᱤᱧ ᱞᱮᱫᱟ᱾ ᱟᱫᱚ ᱚᱱᱟ ᱪᱷᱟᱹᱛᱤᱠ ᱡᱟᱹᱛᱤ ᱠᱚ ᱨᱮᱡᱮᱫ ᱢᱮᱭᱟ? ᱪᱷᱟᱹᱛᱤᱠ ᱡᱟᱹᱛᱤ ᱠᱚ ᱨᱮᱡᱮᱧ ᱠᱟᱱᱟ᱾ ᱟᱫᱚ ᱚᱱᱟ ᱞᱟᱹᱜᱤᱫ ᱛᱮᱜᱮ ᱦᱩᱭᱩᱜ ᱠᱟᱱᱟ ᱵᱤᱰᱤᱳ ᱚᱯᱷᱤᱥ ᱨᱮ ᱦᱮᱸ᱾ ᱟᱵᱮᱫᱚᱱ ᱯᱚᱛᱨᱚ ᱠᱚᱢ ᱮᱢ ᱞᱮᱫᱟ? ᱦᱮᱸ᱾ ᱟᱭᱳ ᱦᱚᱲ ᱠᱟᱹᱴᱤᱡ ᱠᱤᱱ ᱦᱮᱡ ᱟᱠᱟᱱᱟ, ᱟᱭᱳ ᱦᱚᱲ ᱴᱷᱮᱡ ᱠᱟᱹᱴᱤᱡ ᱵᱚᱱ ᱟᱸᱡᱚᱢ ᱞᱮᱜᱮ᱾ ᱟᱪᱪᱷᱟ, ᱢᱟ ᱟᱹᱵᱤᱱ ᱠᱟᱹᱴᱤᱡ ᱞᱟᱹᱭ ᱵᱤᱱ ᱥᱮ᱾ ᱟᱹᱞᱤᱧ ᱫᱚ ᱚᱱᱮ ᱡᱮ ᱠᱷᱟᱥ ᱡᱟᱭᱜᱟ ᱨᱮ ᱦᱮᱱᱟᱜ ᱞᱤᱧᱟ, ᱛᱮᱦᱮᱧ 40 ᱵᱚᱪᱷᱚᱨ ᱞᱤᱧ ᱵᱟᱥ ᱮᱫᱟ᱾ ᱚᱸᱰᱮ ᱩᱱᱟᱹᱜ ᱫᱤᱱ ᱠᱳᱱᱳ ᱡᱷᱟᱢᱮᱞᱟ ᱵᱟᱝ ᱦᱩᱭ ᱠᱟᱱᱟ᱾ ᱢᱤᱫᱴᱮᱡ ᱫᱟᱨᱮ ᱛᱟᱦᱮᱸ ᱠᱟᱱᱟ, ᱚᱱᱟ ᱫᱟᱨᱮ ᱩᱞᱴᱟᱹᱣ ᱮᱱᱟ, ᱚᱱᱟ ᱫᱟᱨᱮ ᱩᱞᱴᱟᱹᱣ ᱯᱚᱨ ᱫᱤᱭᱮ ᱩᱱᱠᱩ ᱟᱹᱛᱩ ᱨᱮᱱ ᱫᱤᱠᱩ ᱯᱟᱲᱟ ᱨᱮᱱ ᱫᱟᱨᱮ ᱠᱚ ᱨᱚᱦᱚᱭ ᱟᱹᱞᱤᱧ ᱠᱟᱱ ᱛᱟᱦᱮᱸᱜᱼᱟ, ᱫᱤᱭᱮ ᱚᱱᱟ ᱫᱟᱨᱮ ᱵᱟᱹᱞᱤᱧ ᱨᱚᱦᱚᱭ ᱦᱚᱪᱚᱣᱟᱜ ᱠᱚᱣᱟ᱾ ᱵᱟᱹᱞᱤᱧ ᱨᱚᱦᱚᱭ ᱦᱚᱪᱚᱣᱟᱜ ᱠᱚ ᱠᱷᱟᱱ ᱫᱤᱭᱮ ᱛᱟᱦᱚᱞᱮ ᱠᱚᱫᱤᱱ ᱫᱚ ᱛᱟᱦᱮᱸᱭᱮᱱᱟ ᱛᱷᱤᱨ ᱛᱷᱟᱨ᱾ ᱫᱤᱭᱮ ᱟᱵᱟᱨ ᱠᱚ ᱢᱟᱥ ᱯᱚᱨ ᱜᱮ ᱟᱵᱟᱨ ᱤᱭᱟᱹ ᱠᱚ ᱞᱟ ᱠᱮᱫᱟ, ᱦᱚᱨᱤ ᱢᱚᱱᱫᱤᱨ ᱠᱚ ᱵᱮᱱᱟᱣ᱾ ᱫᱤᱭᱮ ᱦᱚᱨᱤ ᱢᱚᱱᱫᱤᱨ ᱠᱚ ᱵᱮᱱᱟᱣ ᱡᱚᱛᱚ ᱠᱚ ᱢᱟᱜ ᱛᱷᱤᱨ ᱠᱮᱫᱟ, ᱤᱭᱟᱹ ᱠᱚ ᱛᱷᱟᱱ ᱠᱚ ᱵᱮᱱᱟᱣ ᱞᱟᱹᱜᱤᱫ᱾ ᱫᱤᱭᱮ ᱟᱹᱞᱤᱧ ᱟᱵᱟᱨ ᱟᱹᱞᱤᱧ ᱯᱨᱚᱛᱷᱚᱢ ᱫᱚ ᱦᱟᱱᱮ ᱜᱟᱶᱛᱟ ᱞᱤᱧ ᱤᱭᱟᱹᱣᱟᱜ ᱠᱚ ᱛᱟᱦᱮᱸᱜᱼᱟ, ᱡᱟᱱᱟᱣᱟᱜ ᱠᱚ ᱛᱟᱦᱮᱸᱜᱼᱟ᱾ ᱩᱱᱠᱩ ᱜᱟᱶᱛᱟ ᱫᱚ ᱚᱱᱮ ᱠᱚ ᱞᱟᱹᱭ ᱦᱚᱴᱚ ᱠᱟᱫᱟ ᱠᱚ ᱡᱮ ᱱᱚᱣᱟ ᱠᱚ ᱤᱭᱟᱹ ᱫᱚ ᱡᱚᱛᱚ ᱯᱟᱲᱟ ᱨᱮᱱ ᱦᱚᱲ ᱱᱤᱭᱮ ᱞᱮ ᱵᱩᱡᱷᱟᱹᱣ ᱠᱮᱫᱟ᱾ ᱯᱟᱲᱟ ᱨᱮᱱ ᱦᱚᱲ ᱱᱤᱭᱮ ᱞᱮ ᱵᱩᱡᱷᱟᱹᱣ ᱠᱮᱫᱟ, ᱛᱟᱦᱚᱞᱮ ᱛᱷᱤᱨ ᱛᱷᱟᱨ ᱛᱟᱦᱮᱸᱭᱮᱱᱟ, 9 ᱢᱟᱥ 6 ᱢᱟᱥ ᱛᱟᱦᱮᱸᱭᱮᱱᱟ᱾ ᱛᱟᱦᱚᱞᱮ ᱛᱟᱦᱮᱸᱭᱮᱱ ᱠᱷᱟᱱ ᱟᱫᱚ ᱪᱮᱫ ᱦᱚᱸ ᱵᱟᱠᱚ ᱢᱮᱱ ᱵᱟᱲᱟᱭᱮᱫᱟ᱾ ᱟᱵᱟᱨ 9 ᱢᱟᱥ ᱯᱚᱨ, ᱟᱵᱟᱨ 9 ᱢᱟᱥ ᱯᱚᱨ ᱠᱚ ᱯᱩᱞᱤᱥ ᱠᱚ ᱦᱚᱦᱚᱣᱟᱫ ᱠᱚᱣᱟ, ᱟᱹᱞᱤᱧ ᱫᱚ ᱵᱟᱹᱞᱤᱧ ᱛᱟᱦᱮᱸ ᱠᱟᱱᱟ᱾ ᱪᱮᱫ ᱠᱚ ᱜᱚᱞᱯᱚ ᱠᱮᱫᱟ ᱵᱟᱠᱚ ᱜᱚᱞᱯᱚ ᱠᱮᱫᱟ, ᱥᱟᱦᱟᱱ ᱞᱮ ᱫᱚᱦᱚ ᱞᱮᱫᱟ, ᱥᱟᱦᱟᱱ ᱠᱚ ᱜᱤᱫᱽᱨᱟᱹ ᱠᱚᱠᱚ ᱛᱟᱦᱮᱸ ᱠᱟᱱ ᱛᱟᱹᱞᱤᱧᱟ, ᱥᱟᱦᱟᱱ ᱠᱚᱠᱚ ᱚᱪᱚᱜ ᱦᱚᱪᱚ ᱠᱮᱫ ᱠᱚᱣᱟ᱾ ᱛᱮᱦᱮᱧ ᱫᱚ ᱱᱩᱠᱩᱣᱟᱜ ᱡᱟᱭᱜᱟ ᱠᱟᱱᱟ, ᱱᱚᱰᱮ ᱦᱚᱲ ᱜᱚᱡ ᱦᱚᱲ ᱠᱚ ᱫᱚᱦᱚ ᱠᱚᱜᱮᱭᱟ, ᱱᱚᱣᱟ ᱡᱟᱭᱜᱟ ᱨᱮᱫᱚ ᱟᱯᱮ ᱫᱚ ᱜᱚᱡ ᱦᱚᱲ ᱠᱚ ᱫᱚᱦᱚ ᱠᱚᱜᱮᱭᱟ? ᱦᱮᱸ, ᱜᱚᱡ ᱦᱚᱲ ᱠᱚ᱾ ᱟᱨ ᱚᱱᱟ ᱩᱱᱟᱹᱜ ᱫᱤᱱ ᱵᱟᱠᱚ ᱜᱚᱡ ᱦᱚᱲ ᱠᱚ ᱫᱚᱦᱚ ᱠᱚᱣᱟ ᱚᱸᱰᱮ, ᱚᱱᱟ ᱫᱚ ᱚᱠᱟᱨᱮ? ᱚᱱᱟ ᱥᱩᱛᱞᱟ᱾ ᱥᱩᱛᱞᱟ ᱨᱮ ᱛᱚ, ᱥᱩᱛᱞᱟ ᱨᱮ ᱚᱠᱟᱨᱮ? ᱟᱹᱞᱤᱧᱟᱜ ᱚᱲᱟᱜ ᱯᱟᱥ ᱨᱮ᱾ ᱟᱹᱵᱤᱱᱟᱜ ᱚᱲᱟᱜ ᱯᱟᱥ ᱨᱮ? ᱟᱹᱞᱤᱧᱟᱜ ᱚᱲᱟᱜ ᱯᱟᱥ ᱨᱮ, ᱠᱩᱰᱟᱹᱢ ᱨᱮᱜᱮ᱾ ᱠᱩᱰᱟᱹᱢ ᱨᱮ, ᱟᱹᱞᱤᱧᱟᱜ ᱠᱩᱰᱟᱹᱢ᱾ ᱱᱚᱣᱟ ᱩᱰᱩᱝᱚᱜ ᱴᱷᱮᱱ ᱜᱮ ᱥᱟᱢᱟᱝ ᱨᱮ᱾ ᱛᱟ ᱟᱹᱵᱤᱱᱟᱜ ᱚᱵᱷᱤᱡᱳᱜᱽ ᱫᱚ ᱪᱮᱫ? ᱛᱟ ᱟᱹᱞᱤᱧᱟᱜ ᱚᱵᱷᱤᱡᱳᱜᱽ ᱫᱚ ᱪᱮᱫ? ᱟᱹᱞᱤᱧᱟᱜ ᱚᱵᱷᱤᱡᱳᱜᱽ ᱫᱚ ᱚᱸᱰᱮ ᱵᱟᱹᱞᱤᱧ ᱫᱚᱦᱚ ᱦᱚᱪᱚ ᱠᱚᱣᱟ᱾ ᱢᱟᱱᱮ ᱚᱸᱰᱮ ᱡᱟᱦᱟᱸᱭ ᱦᱩᱭᱩᱜ ᱠᱟᱱᱟ ᱩᱱᱠᱩ ᱪᱷᱟᱹᱛᱤᱠ ᱡᱟᱹᱛᱤ ᱠᱚ ᱜᱚᱡ ᱦᱚᱲ ᱠᱚ ᱫᱚᱦᱚᱭᱮᱫ ᱠᱚᱣᱟ ᱚᱱᱟ ᱠᱩᱰᱟᱹᱢ ᱨᱮ, ᱚᱸᱰᱮ ᱫᱚ ᱵᱟᱹᱵᱤᱱ ᱫᱚᱦᱚ ᱦᱚᱪᱚ ᱟᱠᱚᱣᱟ᱾ ᱱᱚᱜᱼᱚ ᱱᱚᱣᱟ ᱛᱟᱹᱵᱤᱱ ᱚᱵᱷᱤᱡᱳᱜᱽ᱾ ᱱᱚᱣᱟ ᱛᱟᱹᱞᱤᱧ ᱟᱹᱞᱤᱧᱟᱜ ᱚᱵᱷᱤᱡᱳᱜᱽ᱾ ᱟᱫᱚ ᱱᱤᱭᱟᱹ ᱜᱷᱚᱴᱚᱱᱟ ᱫᱚ ᱛᱤᱱᱟᱹᱜ ᱫᱤᱱ ᱨᱮᱱᱟᱜ? ᱱᱚᱣᱟ ᱜᱷᱚᱴᱚᱱᱟ ᱫᱚ ᱛᱮᱦᱮᱧ ᱱᱚᱣᱟ ᱡᱷᱟᱢᱮᱞᱟ ᱦᱩᱭ ᱪᱟᱞᱟᱣ ᱛᱮᱜᱮ 2 ᱵᱚᱪᱷᱚᱨ ᱫᱚ ᱦᱩᱭᱱᱟ᱾ 2 ᱵᱚᱪᱷᱚᱨ ᱫᱚ ᱦᱩᱭᱱᱟ᱾ ᱦᱮᱸ, ᱦᱩᱭᱱᱟ 2 ᱵᱚᱪᱷᱚᱨ᱾ ᱟᱫᱚ ᱱᱤᱭᱟᱹ ᱢᱟᱲᱟᱝ ᱨᱮ ᱱᱤᱛᱚᱜ ᱡᱟᱦᱟᱸᱭ ᱜᱟᱶᱛᱟ ᱴᱷᱮᱱ ᱵᱤᱱ ᱦᱮᱡ ᱠᱟᱱᱟ, ᱱᱚᱣᱟ ᱢᱟᱲᱟᱝ ᱨᱮ ᱮᱴᱟᱜ ᱜᱟᱶᱛᱟ ᱴᱷᱮᱱ ᱵᱤᱱ ᱪᱟᱞᱟᱣ ᱞᱮᱱᱟ ᱥᱮ ᱪᱮᱫ? ᱦᱮᱸ, ᱪᱟᱞᱟᱣ ᱞᱮᱱᱟᱞᱤᱧ, ᱱᱤᱭᱟᱹ ᱢᱟᱲᱟᱝ ᱫᱚᱞᱤᱧ ᱪᱟᱞᱟᱣ ᱞᱮᱱᱟ, ᱛᱚ ᱩᱱᱠᱩ ᱢᱟ ᱵᱟᱠᱚ ᱫᱟᱲᱮᱭᱟᱜ᱾ ᱟᱫᱚ ᱚᱠᱚᱭ ᱠᱟᱱᱟ ᱠᱚ ᱩᱱᱠᱩ ᱫᱚ? ᱩᱱᱠᱩ ᱢᱟᱹᱡᱷᱤ ᱢᱟᱰᱣᱟ ᱨᱮᱱ᱾ ᱢᱟᱹᱡᱷᱤ ᱢᱟᱰᱣᱟ ᱥᱮ ᱢᱟᱹᱡᱷᱤ ᱯᱟᱨᱜᱟᱱᱟ? ᱢᱟᱹᱡᱷᱤ ᱯᱟᱨᱜᱟᱱᱟ᱾ ᱢᱟᱹᱡᱷᱤ ᱯᱟᱨᱜᱟᱱᱟ ᱢᱚᱦᱚᱞ᱾ ᱟᱫᱚ ᱩᱱᱠᱩ ᱫᱚ ᱵᱟᱠᱚ ᱫᱟᱲᱮᱭᱟᱫᱟ᱾ ᱟᱫᱚ ᱵᱟᱠᱚ ᱫᱟᱲᱮᱭᱟᱜ ᱛᱮ ᱦᱩᱭᱩᱜ ᱠᱟᱱᱟ ᱟᱹᱵᱤᱱ ᱟᱫᱚ ᱛᱟᱦᱚᱞᱮ ᱟᱹᱞᱤᱧ ᱫᱚ ᱥᱩᱥᱟᱹᱨ ᱜᱟᱶᱛᱟ ᱨᱮᱞᱤᱧ ᱫᱤᱥᱚᱢ ᱟᱹᱫᱤᱵᱟᱹᱥᱤ ᱥᱩᱥᱟᱹᱨ ᱜᱟᱶᱛᱟ ᱨᱮᱵᱤᱱ ᱦᱮᱡ ᱮᱱᱟ᱾ ᱟᱫᱚ ᱛᱮᱦᱮᱧ ᱦᱩᱭᱩᱜ ᱠᱟᱱᱟ ᱫᱤᱥᱚᱢ ᱟᱹᱫᱤᱵᱟᱹᱥᱤ ᱜᱟᱶᱛᱟ ᱯᱟᱦᱴᱟ ᱠᱷᱚᱱ ᱜᱮᱯᱮ ᱦᱮᱡ ᱟᱠᱟᱱᱟ? ᱦᱮᱡ ᱟᱠᱟᱱᱟᱞᱤᱧ, ᱦᱮᱸ᱾ ᱱᱚᱣᱟ ᱵᱤᱰᱤᱳ ᱚᱯᱷᱤᱥ᱾ ᱟᱹᱵᱤᱱ ᱢᱟᱥᱮ ᱠᱟᱹᱴᱤᱡ ᱞᱟᱹᱭ ᱵᱤᱱ᱾ এই বর্ধমান জেলা, মেমারি থানা এলাকা ᱜᱮ, ᱢᱟᱱᱮ ᱵᱚᱦᱟᱨ 1 ᱱᱚᱢᱵᱚᱨ ᱜᱨᱟᱢ ᱯᱚᱧᱪᱟᱭᱮᱛ, ᱥᱩᱛᱞᱟ ᱟᱛᱩ ᱨᱮ᱾ ᱛᱟ ᱱᱩᱭ ᱟᱭᱳ ᱦᱚᱲ ᱡᱚᱠᱷᱚᱱ ᱚᱱᱠᱟ ᱜᱚᱴᱟᱭ ᱫᱟᱹᱲ ᱟᱹᱪᱩᱨᱚᱜ ᱠᱟᱱᱟ, ᱤᱧ ᱫᱚ ᱫᱤᱥᱚᱢ ᱟᱹᱫᱤᱵᱟᱹᱥᱤ ᱜᱟᱶᱛᱟ ᱨᱮᱱ ᱢᱤᱫᱴᱟᱝ ᱥᱩᱥᱟᱹᱨᱤᱭᱟᱹ᱾ ᱛᱟ ᱚᱱᱟ ᱟᱸᱡᱚᱢ ᱠᱟᱛᱮ ᱤᱧ ᱴᱷᱮᱱ ᱫᱟᱹᱲ ᱪᱟᱞᱟᱣ ᱮᱱᱟᱭ ᱢᱤᱫ ᱫᱤᱱ, ᱡᱮ ᱱᱚᱝᱠᱟ ᱤᱧ ᱯᱟᱨᱜᱟᱱᱟ ᱢᱚᱦᱚᱞ ᱨᱮ ᱱᱚᱝᱠᱟ ᱟᱹᱰᱤ ᱫᱤᱱᱤᱧ ᱫᱟᱹᱲ ᱟᱹᱪᱩᱨᱱᱟ, ᱡᱟᱱᱟᱣ ᱠᱤᱫᱟᱹᱧ, ᱠᱤᱱᱛᱩ ᱤᱧᱟᱹᱜ ᱥᱚᱢᱚᱥᱥᱟ ᱵᱟᱠᱚ ᱢᱤᱴᱟᱹᱣ ᱫᱟᱲᱮᱭᱟᱜ ᱠᱟᱱ ᱛᱤᱧᱟᱹ᱾ ᱛᱟ ᱩᱱᱤ ᱟᱭᱳ ᱦᱚᱲ ᱫᱚ ᱦᱚᱭᱛᱳ ᱴᱷᱤᱠ ᱢᱚᱛᱚ ᱵᱟᱭ ᱞᱟᱹᱭ ᱫᱟᱲᱮᱭᱟᱜ ᱠᱟᱱᱟ᱾ ᱛᱟ ᱛᱟᱨᱯᱚᱨᱮ ᱩᱱᱤ ᱡᱚᱠᱷᱚᱱ ᱤᱧ ᱴᱷᱮᱱ ᱪᱟᱞᱟᱣ ᱮᱱᱟᱭ, ᱪᱟᱞᱟᱣ ᱯᱚᱨ ᱟᱞᱮ ᱚᱸᱰᱮ ᱢᱤᱫᱴᱟᱝ ᱜᱟᱶᱛᱟ ᱯᱟᱦᱴᱟ ᱠᱷᱚᱱ ᱢᱤᱫᱴᱟᱝ ᱥᱚᱵᱷᱟ ᱦᱚᱸᱞᱮ ᱠᱚᱨᱟᱣ ᱠᱮᱫᱟ᱾ ᱚᱱᱟ ᱥᱚᱵᱷᱟ ᱯᱚᱨ ᱛᱟᱨᱯᱚᱨᱮ ᱟᱞᱮ ᱥᱤᱫᱽᱫᱷᱟᱱᱛᱚ ᱞᱮ ᱦᱟᱛᱟᱣ ᱠᱮᱫᱟ ᱡᱮ ᱟᱢ ᱫᱚ ᱯᱨᱚᱥᱟᱥᱚᱱ ᱴᱷᱮᱱ ᱵᱟ ᱵᱤᱰᱤᱳ ᱚᱯᱷᱤᱥ ᱨᱮ ᱟᱢ ᱡᱟᱱᱟᱣ ᱢᱮ᱾ ᱩᱱᱠᱩ ᱡᱟᱱᱟᱣ ᱯᱚᱨ ᱛᱟᱨᱯᱚᱨᱮ ᱪᱮᱫ ᱦᱩᱭᱩᱜ ᱠᱟᱱᱟ, ᱛᱟᱨᱯᱚᱨᱮ ᱟᱞᱮ ᱜᱟᱶᱛᱟ ᱚᱱᱟ ᱵᱤᱥᱚᱭ ᱞᱮ ᱧᱮᱞᱟ᱾ ᱡᱚᱠᱷᱚᱱ ᱟᱞᱮ ᱴᱷᱮᱱ ᱦᱮᱡ ᱟᱠᱟᱱᱟ, ᱟᱪᱪᱷᱟ, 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 ᱜᱚᱢᱠᱮ, ᱡᱟᱦᱟᱸ ᱞᱤᱧ ᱠᱩᱞᱤᱭᱮᱫ ᱵᱮᱱᱟ ᱡᱮ ᱟᱯᱮ ᱱᱚᱰᱮ ᱦᱩᱭᱩᱜ ᱠᱟᱱᱟ, ᱚᱠᱟ ᱯᱟᱦᱴᱟ ᱠᱷᱚᱱ ᱯᱮ ᱦᱮᱡ ᱟᱠᱟᱱᱟ? ᱫᱤᱥᱚᱢ ᱟᱹᱫᱤᱵᱟᱹᱥᱤ ᱜᱟᱶᱛᱟ᱾ ᱫᱤᱥᱚᱢ ᱟᱹᱫᱤᱵᱟᱹᱥᱤ ᱜᱟᱶᱛᱟ ᱯᱟᱦᱴᱟ ᱠᱷᱚᱱ ᱯᱮ ᱦᱮᱡ ᱟᱠᱟᱱᱟ᱾ ᱦᱮᱸ᱾ ᱱᱚᱰᱮ ᱦᱩᱭᱩᱜ ᱠᱟᱱᱟ, ᱚᱲᱟᱜ ᱦᱩᱭᱩᱜ ᱠᱟᱱᱟ ᱠᱩᱰᱟᱹᱢ ᱨᱮ ᱩᱱᱠᱩ ᱢᱚᱲᱟ ᱠᱚ ᱫᱚᱦᱚᱭ ᱠᱟᱱᱟ, ᱱᱚᱣᱟ ᱨᱮᱱᱟᱜ ᱡᱟᱛᱮ ᱯᱨᱚᱛᱤᱨᱳᱫᱷ ᱦᱩᱭᱩᱜ ᱢᱟ, ᱢᱤᱢᱟᱝᱥᱟ ᱦᱩᱭᱩᱜ ᱢᱟ, ᱚᱱᱟ ᱞᱟᱹᱜᱤᱫ ᱜᱮ᱾ ᱦᱮᱸ, ᱚᱱᱟ ᱞᱟᱹᱜᱤᱫ ᱛᱮ᱾ ᱛᱚᱵᱮ ᱚᱱᱟ ᱫᱚ ᱠᱩᱰᱟᱹᱢ ᱫᱚ ᱵᱟᱝ ᱵᱩᱡᱷᱟᱹᱜᱼᱟ, ᱠᱩᱰᱟᱹᱢ ᱫᱚ ᱵᱟᱝ, ᱚᱱᱟ ᱫᱚ ᱚᱲᱟᱜ ᱜᱮᱴ ᱥᱟᱢᱟᱝ ᱨᱮ᱾ ᱜᱮᱴ ᱥᱟᱢᱟᱝ ᱨᱮᱠᱚ ᱫᱚᱦᱚᱭᱮᱫ ᱠᱚᱣᱟ᱾ ᱮᱠᱫᱚᱢ ᱜᱮᱴ ᱥᱟᱢᱟᱝ ᱨᱮ᱾ ᱦᱮᱸ, ᱦᱮᱸ᱾ ᱦᱮᱸ, ᱢᱟᱱᱮ PW ᱨᱟᱥᱛᱟ, ᱜᱟᱭᱮ ᱨᱟᱥᱛᱟ ᱨᱮᱜᱮ ᱚᱲᱟᱜ, ᱚᱱᱟ ᱚᱱᱛᱮ ᱜᱮ ᱜᱮᱴ ᱛᱟᱭ, ᱚᱱᱟ ᱜᱮᱴ ᱥᱟᱢᱟᱝ ᱨᱮᱠᱚ ᱫᱚᱦᱚᱭ ᱠᱟᱱᱟ᱾ ᱟᱹᱵᱤᱱᱟᱜ ᱧᱩᱛᱩᱢ ᱫᱚ? ᱟᱹᱞᱤᱧᱟᱜ ᱧᱩᱛᱩᱢ ᱪᱳᱭᱛᱚᱱᱭᱚ ᱦᱮᱢᱵᱨᱚᱢ᱾ ᱟᱹᱵᱤᱱ ᱫᱚ ᱚᱠᱚᱭ ᱠᱟᱱᱟ ᱵᱤᱱ ᱫᱤᱥᱚᱢ ᱟᱹᱫᱤᱵᱟᱹᱥᱤ ᱜᱟᱶᱛᱟ ᱨᱮᱱ? ᱟᱹᱞᱤᱧ ᱫᱤᱥᱚᱢ ᱟᱹᱫᱤᱵᱟᱹᱥᱤ ᱜᱟᱶᱛᱟ ᱨᱮᱱ ᱥᱩᱥᱟᱹᱨᱤᱭᱟᱹ᱾ ᱫᱤᱥᱚᱢ ᱟᱹᱫᱤᱵᱟᱹᱥᱤ ᱜᱟᱶᱛᱟ ᱨᱮᱱ ᱚᱱᱟ ᱯᱚᱧᱪᱟᱭᱮᱛ ᱨᱮᱱ ᱜᱮ ᱟᱹᱞᱤᱧ ᱫᱚ ᱫᱟᱭᱤᱛᱛᱚ ᱨᱮ ᱦᱮᱱᱟᱜ ᱵᱤᱱᱟ᱾ ᱫᱟᱭᱤᱛᱛᱚ ᱨᱮ ᱢᱮᱱᱟᱜ ᱞᱤᱧᱟ᱾ ᱟᱪᱪᱷᱟ, ᱱᱚᱜᱼᱚᱭ ᱯᱮ ᱧᱮᱞ ᱧᱟᱢᱮᱫ ᱛᱟᱵᱚᱱᱟ, ᱱᱚᱣᱟ ᱢᱮᱢᱟᱨᱤ 2 ᱵᱞᱚᱠ ᱚᱯᱷᱤᱥ ᱨᱮ ᱟᱹᱰᱤ ᱟᱢᱫᱟ ᱥᱟᱱᱛᱟᱲ ᱠᱚ ᱦᱮᱡ ᱟᱠᱟᱱᱟ᱾ ᱵᱤᱥᱮᱥ ᱠᱟᱭᱛᱮ ᱦᱩᱭᱩᱜ ᱠᱟᱱᱟ ᱦᱟᱥᱟ ᱡᱚᱢᱤ ᱡᱟᱭᱜᱟ ᱡᱟᱦᱟᱸ ᱠᱚ ᱟᱵᱚ ᱥᱟᱱᱛᱟᱲᱟᱜ ᱚᱸᱰᱮ ᱠᱷᱚᱱ ᱠᱚ ᱨᱮᱡ ᱦᱟᱛᱟᱣᱮᱫ ᱠᱚᱣᱟ᱾ ᱱᱚᱣᱟ ᱫᱚ ᱢᱤᱫᱴᱟᱝ ᱡᱟᱭᱜᱟ ᱠᱷᱚᱱ ᱨᱤᱯᱳᱨᱴ ᱵᱚ ᱟᱸᱡᱚᱢ ᱠᱮᱫᱟ᱾ ᱟᱨ ᱢᱤᱫᱴᱟᱝ ᱡᱟᱭᱜᱟ ᱨᱮᱫᱚ ᱦᱩᱭᱩᱜ ᱠᱟᱱᱟ ᱚᱲᱟᱜ ᱨᱟᱪᱟ ᱥᱩᱨ ᱨᱮ, ᱠᱩᱰᱟᱹᱢ ᱨᱮ, ᱚᱸᱰᱮ ᱦᱩᱭᱩᱜ ᱠᱟᱱᱟ ᱢᱚᱲᱟ ᱠᱚ ᱫᱚᱦᱚ ᱟᱠᱚ ᱠᱟᱱᱟ᱾ ᱚᱸᱰᱮ ᱦᱩᱭᱩᱜ ᱠᱟᱱᱟ ᱡᱟᱛᱮ ᱟᱞᱚ ᱠᱚ ᱫᱚᱦᱚ ᱟᱠᱚ ᱢᱟ, ᱱᱚᱜᱼᱚ ᱱᱚᱣᱟ ᱟᱵᱮᱫᱚᱱ ᱠᱚ ᱫᱚᱦᱚ ᱞᱮᱫᱟ ᱢᱮᱢᱟᱨᱤ 2 ᱵᱞᱚᱠ ᱨᱮᱱ ᱵᱤᱰᱤᱳ ᱴᱷᱮᱡ ᱟᱨ ᱦᱩᱭᱩᱜ ᱠᱟᱱᱟ ᱳᱥᱤ ᱴᱷᱮᱡ᱾ ᱚᱱᱟ ᱯᱟᱦᱴᱟ ᱠᱷᱚᱡ ᱜᱮ ᱛᱮᱦᱮᱧ ᱦᱚᱦᱚ ᱠᱚ ᱦᱚᱦᱚ ᱞᱮᱫᱟ ᱠᱚ᱾ বিষয় নিয়ে আলোচনা হলো। আজকে মেমারি 2 নম্বর বিডিও অফিসে আলোচনা হয় যে বিষয় নিয়ে, সেটা হচ্ছে আমাদের আদিবাসীদের জমি একজন অন্য জাতির বেনামিভাবে চক্রান্ত করে তার জমি রেকর্ড করে নেয় এবং এই আমাদের বিডিও অফিসে বিডিও সাহেব এবং বিএলআরও সাহেব, আইসি সাহেব বসে যে আলোচনার মধ্যে সিদ্ধান্ত করেছেন, তাতে করে আমরা নিশ্চিত যে ওই জায়গাটা আমাদের আদিবাসী লক্ষ্মীরাম টুডু ফেরত পাবেন এবং তার জন্যে বিএলআরও সাহেব আমাদের 10 দিনের মধ্যে একটা দরখাস্ত লিখতে বলেছেন বিএলআরওর কাছে। আপনার নাম এবং পরিচয়? আমার নাম বিপিন মান্ডি, দিসম আদিবাসী গাঁওতার পূর্ব বর্ধমান জেলার সভাপতি। আর আপনাদের মধ্যে আর কে কে উপস্থিত ছিলেন? আমাদের গাঁও সংগঠনের মধ্যে থেকে পশ্চিমবঙ্গের দিসম আদিবাসী গাঁওতার সম্পাদক লবান হাঁসদা মহাশয় এবং মহাদেব সরেন, রাম মান্ডি এবং চৈতন্য হেমব্রম, লক্ষ্মীরাম টুডু এবং আমাদের কিছু মহিলাও ছিলেন। এই আলোচনা আপনারা সন্তুষ্ট, তাই তো? আমরা এই আলোচনায় যথেষ্ট সন্তুষ্ট। আশা রাখবো যে বিএলআরও সাহেব যেভাবে নিশ্চিত নিশ্ছিদ্রভাবে আলোচনা করেছেন, তাতে করে লক্ষ্মীরাম টুডু সেই জায়গাটা ফেরত পাবেন। ধন্যবাদ।